ᱦᱚᱞᱟ ᱧᱤᱫᱟᱹ ᱪᱮᱫ ᱪᱚ ᱧᱩᱨ ᱮᱱᱟ ᱥᱮᱨᱢᱟ ᱪᱮᱛᱟᱱ ᱠᱷᱚᱱᱟᱜ᱾ ᱫᱟᱜ ᱦᱤᱡᱩᱜ ᱞᱟᱹᱜᱤᱫ ᱟᱹᱰᱤ ᱥᱚᱠᱛᱚ ᱯᱟᱞᱮ ᱛᱮᱦᱮᱧ ᱫᱚ ᱚᱱᱠᱟ ᱵᱩᱡᱷᱟᱹᱜ ᱠᱟᱱᱟ᱾ ᱚᱱᱟᱛᱮ ᱯᱮ ᱧᱮᱞ ᱫᱟᱲᱮᱭᱟᱜ ᱠᱟᱱᱟ ᱱᱚᱛᱮ ᱨᱮ ᱵᱤᱡᱽᱞᱤᱭᱮᱜᱼᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱛᱟᱨᱟᱥᱤᱧ ᱨᱮᱱᱟᱜ 4:30 ᱵᱟᱡᱮ ᱦᱩᱭᱩᱜ ᱠᱟᱱᱟ᱾ ᱟᱨ ᱱᱤᱛᱚᱜ ᱱᱚᱣᱟ ᱪᱷᱟᱫᱽ ᱪᱮᱛᱟᱱ ᱥᱮᱫ ᱫᱮᱡ ᱦᱩᱭ ᱠᱟᱱᱟ, ᱱᱚᱛᱮ ᱨᱮ ᱵᱷᱤᱰᱤᱭᱳ ᱵᱮᱱᱟᱣ ᱦᱩᱭᱩᱜ ᱞᱟᱹᱜᱤᱫ, ᱨᱤᱞᱥ ᱵᱷᱤᱰᱤᱭᱳ᱾ ᱟᱨ ᱱᱚᱛᱮ ᱨᱮ ᱢᱮᱱᱟᱭᱟ ᱦᱤᱨᱳᱭᱤᱱ, ᱤᱧᱤᱡ ᱦᱤᱨᱳᱭᱤᱱ᱾ ᱟᱹᱰᱤ ᱪᱚᱨᱚᱠ ᱜᱮᱢ ᱧᱮᱞᱚᱜ ᱠᱟᱱᱟ ᱯᱩᱨᱟᱹ᱾ ᱥᱟᱹᱨᱤ? ᱦᱮᱸ, ᱟᱹᱰᱤ ᱪᱚᱨᱚᱠ ᱜᱮ᱾ ᱪᱚᱞᱚ, ᱪᱮᱫ ᱥᱮᱨᱮᱧ ᱛᱮ ᱵᱷᱤᱰᱤᱭᱳᱢ ᱵᱮᱱᱟᱣ ᱞᱟᱹᱜᱤᱫ? ᱟᱫᱚ ᱵᱷᱤᱰᱤᱭᱳ, ᱥᱮᱨᱮᱧ ᱛᱟᱢ ᱨᱮᱰᱤ ᱴᱷᱤᱠ ᱠᱟᱜ ᱢᱮ ᱥᱮ᱾ ᱴᱟᱠᱟ ᱦᱚᱸ ᱵᱟᱹᱧ ᱠᱷᱚᱡᱟ ᱫᱤᱭᱮ᱾ ᱪᱮᱫ? ᱱᱤᱛᱚᱜ ᱚᱱᱟ ᱞᱮᱴᱮᱥᱴ ᱵᱟᱞᱟ ᱥᱮᱨᱮᱧ ᱦᱮᱡ ᱟᱠᱟᱱ ᱫᱚ, ᱚᱱᱟ ᱢᱤᱫ ᱴᱤᱠᱟᱹ ᱥᱤᱸᱫᱩᱨ, ᱚᱱᱟᱛᱮ ᱵᱷᱤᱰᱤᱭᱳ ᱵᱮᱱᱟᱣ ᱞᱟᱹᱜᱤᱫ᱾ ᱚᱱᱟ ᱜᱮᱥᱮ? ᱦᱳᱭ, ᱢᱤᱫ ᱴᱤᱰᱟᱹᱜ ᱥᱤᱸᱫᱩᱨ᱾ ᱦᱳᱭ, ᱢᱤᱫ ᱴᱤᱰᱟᱹᱜ ᱥᱤᱸᱫᱩᱨ, ᱚᱱᱟᱛᱮ ᱵᱷᱤᱰᱤᱭᱳ ᱵᱮᱱᱟᱣ ᱞᱟᱹᱜᱤᱫ ᱱᱟᱞᱮ᱾ ᱦᱚᱞᱟ ᱢᱟᱦᱫᱮᱨ ᱠᱷᱚᱱ ᱜᱮ ᱢᱤᱛᱟᱹᱧ ᱠᱟᱱᱟᱭ ᱞᱮ, ᱚᱱᱟ ᱥᱮᱨᱮᱧ ᱛᱮ ᱵᱷᱤᱰᱤᱭᱳᱧ ᱵᱮᱱᱟᱣᱟ᱾ ᱚᱱᱟ ᱤᱱᱥᱴᱟᱜᱨᱟᱢ ᱨᱮ ᱚᱱᱟ ᱤᱭᱟᱹ ᱵᱟᱠᱷᱨᱟ, ᱪᱮᱫ ᱠᱚ ᱞᱟᱹᱭᱟ, ᱯᱨᱟᱭᱤᱡᱽ ᱠᱚ ᱫᱚᱦᱚ ᱟᱠᱟᱫ, ᱚᱱᱟ ᱵᱟᱠᱷᱨᱟ ᱚᱸᱰᱮ ᱯᱟᱨᱴᱤᱥᱤᱯᱮᱴ ᱞᱟᱹᱜᱤᱫ ᱱᱟᱭ, ᱚᱱᱟ ᱠᱷᱟᱹᱛᱤᱨ ᱦᱟᱸᱜ ᱞᱮ ᱵᱷᱤᱰᱤᱭᱳᱧ ᱵᱮᱱᱟᱣᱟ ᱚᱱᱟ ᱥᱮᱨᱮᱧ ᱛᱮ᱾ ᱟᱫᱚ ᱟᱹᱰᱤ ᱫᱤᱱ ᱦᱩᱭᱱᱟ ᱚᱱᱟ ᱫᱚ, ᱱᱤᱛᱚᱜ ᱫᱚᱢ ᱪᱟᱱᱥ ᱮᱢ ᱧᱟᱢ ᱥᱮ ᱵᱟᱝ? ᱧᱟᱢ ᱠᱮᱫ ᱵᱟᱹᱧ ᱧᱟᱢ ᱠᱮᱫ᱾ ᱦᱮᱸ? ᱵᱟᱹᱧ ᱧᱟᱢ ᱠᱮᱫ᱾ ᱚᱱᱟ ᱫᱚ ᱴᱷᱤᱠ ᱜᱮᱭᱟ᱾ ᱤᱭᱟᱹ ᱠᱟᱱ ᱫᱚ ᱪᱟᱱᱥ ᱤᱭᱟᱹ᱾ ᱮᱭᱥᱮ ᱜᱮ ᱚᱱᱟ ᱫᱚ ᱠᱷᱟᱹᱞᱤ ᱜᱮ᱾ ᱚᱱᱟ ᱫᱚ ᱟᱹᱰᱤ ᱫᱤᱱ ᱦᱩᱭᱱᱟ, ᱱᱤᱛᱚᱜ ᱫᱚ ᱯᱟᱞᱮ ᱚᱱᱟ ᱴᱟᱭᱤᱢ ᱠᱚᱫᱚ ᱯᱟᱨᱚᱢᱮᱱᱟ ᱯᱟᱞᱮ᱾ ᱟᱹᱰᱤ ᱫᱤᱱ ᱨᱮ ᱚᱱᱟ ᱵᱷᱤᱰᱤᱭᱳᱧ ᱧᱮᱞ ᱞᱮᱫ ᱛᱟᱦᱮᱱᱟ ᱡᱮ ᱚᱱᱟ ᱥᱮᱨᱮᱧ᱾ ᱠᱟᱛᱮ ᱛᱤᱥ ᱮᱢ ᱟᱯᱞᱳᱰ ᱮᱫ? ᱦᱳᱭ᱾ ᱟᱹᱰᱤ ᱫᱤᱱ ᱨᱮ ᱚᱱᱟ ᱵᱷᱤᱰᱤᱭᱳᱧ ᱧᱮᱞ ᱞᱮᱫ ᱛᱟᱦᱮᱱᱟ ᱡᱮ ᱚᱱᱟ ᱥᱮᱨᱮᱧ ᱛᱮ ᱚᱱᱟ ᱤᱭᱟᱹ ᱠᱚ ᱫᱚᱦᱚ ᱟᱠᱟᱫ ᱛᱟᱦᱮᱱᱟ, ᱨᱤᱞᱥ ᱠᱚᱢᱯᱤᱴᱤᱥᱚᱱ᱾ ᱟᱫᱚ ᱩᱱ ᱫᱤᱱ ᱨᱮᱫᱚ ᱚᱱᱟ ᱫᱚ ᱢᱚᱱᱮ ᱫᱚ ᱵᱟᱝ ᱛᱟᱦᱮᱸ ᱞᱮᱱᱟ ᱡᱮ ᱚᱱᱟ ᱥᱮᱨᱮᱧ ᱛᱮ ᱵᱷᱤᱰᱤᱭᱳ ᱞᱤᱧ ᱵᱮᱱᱟᱣᱟ ᱢᱮᱱᱛᱮ᱾ ᱟᱫᱚ ᱵᱟᱹᱦᱩᱭ ᱞᱟᱹᱭᱮᱫᱼᱟ ᱚᱱᱟ ᱥᱮᱨᱮᱧ ᱛᱮ ᱵᱷᱤᱰᱤᱭᱳᱧ ᱵᱮᱱᱟᱣᱟ, ᱚᱱᱟ ᱥᱮᱨᱮᱧ ᱠᱩᱥᱤᱭᱟᱜ ᱠᱟᱱᱟ᱾ ᱟᱫᱚ ᱚᱱᱟ ᱥᱮᱨᱮᱧ ᱛᱮᱜᱮ ᱦᱟᱸᱜ ᱵᱷᱤᱰᱤᱭᱳ ᱵᱮᱱᱟᱣ ᱞᱟᱹᱜᱤᱫ ᱱᱟᱭ᱾ ᱯᱩᱨᱟᱹ ᱨᱮᱰᱤ ᱴᱷᱤᱠ ᱠᱟᱱᱟᱭ᱾ ᱟᱨ ᱵᱤᱴᱤ ᱦᱟᱹᱱᱤ ᱪᱮᱫ ᱠᱚ? ᱟᱢ ᱫᱚ ᱟᱞᱚᱢ ᱪᱟᱯᱟᱫᱟ, ᱚᱸᱰᱮ ᱧᱩᱨᱩᱜᱼᱟ᱾ ᱟᱢ ᱪᱟᱯᱟᱫᱟ᱾ ᱪᱚᱞᱚ ᱛᱚᱵᱮ, ᱥᱮᱨᱮᱧ ᱛᱟᱢ ᱨᱮᱰᱤ ᱢᱮ᱾ ᱟᱢ ᱫᱚ? ᱟᱨ ᱱᱚᱛᱮ ᱨᱮ ᱢᱮᱱᱟᱜ ᱱᱚᱜᱼᱚᱭ ᱡᱚᱜᱟᱲ ᱠᱚ, ᱡᱚᱱᱛᱨᱚ ᱠᱚ᱾ ᱟᱞᱚᱢ ᱪᱟᱯᱟᱫᱟ᱾ ᱟᱞᱚᱢ ᱪᱟᱯᱟᱫᱟ ᱵᱤᱴᱤ᱾ ᱵᱟᱭ ᱡᱚᱢᱟ᱾ ᱦᱮᱭ! ᱦᱟᱱᱛᱮ ᱪᱟᱯᱟᱫᱮᱜᱼᱟ ᱫᱷᱤᱨᱤ ᱠᱚ ᱥᱮ ᱪᱮᱫ ᱠᱚ᱾ ᱟᱞᱚᱢ ᱪᱟᱯᱟᱫᱟ᱾ ᱪᱚᱞᱚ ᱛᱚᱵᱮ, ᱟᱫᱚ ᱱᱤᱛᱚᱜ ᱫᱚ ᱥᱴᱟᱨᱴ ᱩᱛᱟᱹᱨ ᱞᱮᱜᱮ ᱞᱤᱧ᱾ ᱟᱨ ᱢᱳᱵᱟᱭᱤᱞ ᱢᱟ ᱢᱤᱫᱴᱤᱡ ᱜᱮ ᱛᱟᱹᱞᱤᱧᱟ, ᱛᱚ ᱱᱚᱣᱟ ᱛᱮᱜᱮ ᱦᱟᱸᱜ ᱥᱮᱨᱮᱧ ᱞᱤᱧ ᱪᱟᱹᱞᱩᱭᱟ, ᱱᱚᱣᱟ ᱢᱳᱵᱟᱭᱤᱞ ᱛᱮᱜᱮ᱾ ᱟᱨ ᱵᱷᱤᱰᱤᱭᱳ ᱫᱚ ᱦᱟᱸᱜ ᱵᱟᱹᱧ ᱫᱮᱠᱷᱟᱣ ᱫᱟᱲᱮᱭᱟᱯᱮ ᱯᱟᱞᱮ᱾ ᱪᱮᱫ ᱤᱭᱟᱹᱛᱮ, ᱪᱮᱫ ᱤᱧ ᱞᱟᱹᱭᱟ, ᱢᱳᱵᱟᱭᱤᱞ ᱢᱟ ᱢᱤᱫᱴᱤᱡ ᱜᱮᱭᱟ, ᱪᱤᱠᱟᱹᱛᱮ ᱵᱷᱤᱰᱤᱭᱳᱧ ᱫᱮᱠᱷᱟᱣ ᱯᱮᱭᱟ, ᱪᱮᱫ ᱞᱮᱠᱟ ᱨᱤᱞᱥ ᱵᱷᱤᱰᱤᱭᱳ ᱵᱮᱱᱟᱜ ᱢᱮᱱᱛᱮ᱾ ᱟᱨ ᱱᱚᱣᱟ ᱛᱮᱜᱮ ᱦᱟᱸᱜ ᱥᱮᱨᱮᱧ ᱞᱤᱧ ᱪᱟᱹᱞᱩᱭᱟ, ᱱᱚᱣᱟ ᱢᱳᱵᱟᱭᱤᱞ ᱛᱮᱜᱮ᱾ ᱟᱨ ᱪᱚᱞᱚ ᱛᱚᱵᱮ, ᱤᱱᱟᱹ ᱯᱚᱨᱮ ᱦᱟᱸᱜ ᱚᱱᱟ ᱨᱤᱞᱥ ᱵᱷᱤᱰᱤᱭᱳ ᱫᱚ ᱦᱟᱸᱜ ᱯᱮ ᱧᱮᱞ ᱧᱟᱢ ᱜᱮᱭᱟ ᱯᱚᱨᱮ ᱛᱮ ᱦᱟᱸᱜ, ᱡᱚᱠᱷᱚᱱ ᱠᱚᱢᱯᱞᱤᱴ ᱠᱟᱛᱮ ᱦᱟᱸᱜ ᱱᱚᱣᱟ ᱪᱮᱱᱮᱞ ᱨᱮᱜᱮ ᱟᱯᱞᱳᱰᱚᱜᱼᱟ ᱦᱟᱸᱜ᱾ ᱛᱚ ᱪᱚᱞᱚ ᱛᱚᱵᱮ, ᱥᱴᱟᱨᱴ ᱞᱮᱜᱮ ᱞᱤᱧ ᱱᱤᱛᱚᱜ᱾ ᱞᱤᱯᱤᱥᱴᱤᱠ ᱫᱚ ᱦᱤᱲᱤᱧ ᱟᱠᱟᱫᱼᱟᱭ, ᱛᱚ ᱱᱤᱛᱚᱜ ᱞᱟᱜᱟᱣᱮᱫᱼᱟᱭ, ᱱᱚᱜᱼᱚᱭ ᱧᱮᱞᱮ ᱠᱟᱱᱟ ᱯᱮ ᱥᱮ, ᱞᱤᱯᱤᱥᱴᱤᱠ ᱮ ᱦᱤᱲᱤᱧ ᱞᱮᱫ ᱛᱟᱦᱮᱱᱟ᱾ ᱱᱚᱣᱟ ᱵᱟᱝᱠᱷᱟᱱ ᱪᱮᱦᱨᱟ ᱵᱟᱭ ᱧᱮᱧᱮᱞᱟ᱾ ᱦᱳᱭ, ᱚᱱᱟ ᱵᱟᱠᱷᱟᱱ ᱪᱮᱦᱨᱟ ᱵᱟᱭ ᱧᱮᱞᱚᱜᱼᱟ᱾ ᱛᱚ ᱯᱷᱟᱭᱱᱟᱞᱤ ᱛᱮᱦᱮᱧᱟᱜ ᱥᱩᱴ ᱫᱚ ᱠᱚᱢᱯᱞᱤᱴ ᱜᱚᱫ ᱟᱠᱟᱱ ᱛᱟᱞᱮᱭᱟ, ᱟᱨ ᱵᱟᱨᱭᱟ ᱜᱟᱱ ᱜᱮ ᱵᱷᱤᱰᱤᱭᱳ ᱵᱮᱱᱟᱣ ᱠᱮᱫᱼᱟ ᱵᱚ᱾ ᱛᱚ ᱟᱹᱭᱩᱵ ᱤᱫᱤᱭᱮᱱᱟ, ᱱᱚᱜᱼᱚᱭ ᱵᱮᱲᱟ ᱠᱚ ᱱᱚᱛᱮ ᱰᱩᱵᱩᱡ ᱤᱫᱤᱭᱮᱱᱟ, ᱵᱮᱲᱟ ᱫᱚ ᱱᱟᱛᱮ ᱠᱷᱚᱱ ᱰᱩᱵᱩᱡᱚᱜ ᱠᱟᱱᱟ, ᱯᱩᱨᱟᱹ ᱰᱩᱵᱩᱡ ᱪᱟᱵᱟ ᱟᱠᱟᱱᱟ ᱱᱤᱛᱚᱜ ᱫᱚ᱾ ᱟᱨ ᱱᱤᱛᱚᱜ ᱴᱟᱭᱤᱢ ᱦᱚᱸ ᱟᱹᱰᱤ ᱜᱟᱱ ᱜᱮ ᱦᱩᱭᱮᱱᱟ᱾ ᱟᱨ ᱛᱮᱦᱮᱧ ᱫᱚ ᱤᱱᱟᱹᱜ ᱜᱮ ᱵᱮᱱᱟᱣ ᱦᱩᱭᱩᱜᱼᱟ᱾ ᱵᱟᱹᱦᱩ ᱟᱨ ᱵᱤᱴᱤ ᱫᱚ ᱟᱬᱜᱚᱭᱮᱱᱟ ᱠᱤᱱ ᱞᱟᱛᱟᱨ ᱥᱮᱱ, ᱟᱨ ᱤᱧ ᱢᱮᱱᱟᱹᱧ ᱜᱮᱭᱟ ᱦᱟᱸᱜ, ᱤᱧ ᱱᱤᱛᱚᱜ ᱤᱧ ᱟᱬᱜᱚᱱ ᱞᱟᱹᱜᱤᱫ ᱱᱟ᱾ ᱟᱨ ᱡᱟᱦᱟᱸ ᱥᱮᱨᱮᱧ ᱛᱮ ᱵᱷᱤᱰᱤᱭᱳ ᱵᱮᱱᱟᱣ ᱢᱚᱱᱮ ᱞᱮᱫᱼᱟ, ᱚᱱᱟ ᱥᱮᱨᱮᱧ ᱛᱮᱢᱟ ᱵᱷᱤᱰᱤᱭᱳ ᱢᱟ ᱵᱟᱭ ᱵᱮᱱᱟᱣ ᱫᱟᱲᱮᱭᱟᱜᱼᱟ᱾ ᱵᱟᱨᱭᱟ ᱜᱟᱱ ᱢᱟᱲᱟᱝ ᱮᱴᱟᱜ ᱥᱮᱨᱮᱧ ᱛᱮᱜᱮ ᱵᱮᱱᱟᱣ ᱠᱮᱫᱼᱟᱭ, ᱟᱨ ᱚᱱᱟ ᱥᱮᱨᱮᱧ ᱛᱮ ᱱᱤᱛᱚᱜ ᱵᱮᱱᱟᱣ ᱢᱮᱱᱛᱮ ᱟᱫᱚ ᱱᱚᱜᱼᱚᱭ ᱱᱤᱛᱚᱜ ᱫᱷᱩᱸᱫᱽᱞᱟᱹ ᱫᱷᱩᱸᱫᱽᱞᱟᱹ ᱧᱮᱞᱚᱜ ᱠᱟᱱᱟ, ᱵᱮᱥ ᱵᱟᱭ ᱧᱮᱞᱚᱜ ᱠᱟᱱᱟ, ᱧᱩᱛ ᱜᱮ ᱧᱮᱞᱚᱜ ᱠᱟᱱᱟ᱾ ᱟᱫᱚ ᱚᱱᱟ ᱥᱮᱨᱮᱧ ᱛᱮᱫᱚ ᱜᱟᱯᱟ ᱵᱮᱱᱟᱣ ᱦᱩᱭᱩᱜᱼᱟ, ᱴᱷᱤᱠ ᱜᱮᱭᱟ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱱᱤᱛᱚᱜ ᱱᱚᱛᱮ ᱨᱟᱪᱟ ᱥᱮᱫ ᱨᱮ ᱫᱩᱲᱩᱵ ᱦᱩᱭ ᱠᱟᱱᱟ᱾ ᱟᱨ ᱱᱚᱜᱼᱚᱭ ᱱᱚᱛᱮ ᱨᱮᱯᱮ ᱧᱮᱞᱮ ᱠᱟᱱ ᱜᱮᱭᱟ, ᱟᱹᱰᱤ ᱜᱚᱥᱚ ᱢᱚᱥᱚ ᱜᱮ ᱧᱮᱞᱚᱜ ᱠᱟᱱᱟᱭ᱾ ᱟᱨ ᱱᱚᱜᱼᱚᱭ ᱱᱚᱛᱮ ᱨᱮ ᱢᱩᱱᱜᱟᱹ ᱟᱲᱟᱜ ᱦᱚᱫᱮᱫ ᱛᱟᱦᱮᱱᱟ ᱱᱚᱜᱼᱚᱭ᱾ ᱟᱨ ᱪᱮᱫ ᱮᱢ ᱪᱤᱠᱟᱹᱭᱟ? ᱦᱚᱞᱟᱱᱟᱜ ᱫᱟᱹᱞ ᱩᱛᱩ ᱨᱮ ᱢᱮᱥᱟ ᱦᱩᱭᱩᱜ ᱞᱟᱹᱜᱤᱫ ᱢᱩᱱᱜᱟᱹ ᱟᱲᱟᱜ᱾ ᱟᱨ ᱟᱯᱮ ᱯᱮ ᱫᱤᱱ ᱜᱮᱯᱮ ᱧᱮᱞᱮᱫ ᱞᱮᱜᱮᱭᱟ ᱟᱞᱮ ᱢᱩᱱᱜᱟᱹ ᱟᱲᱟᱜ ᱠᱚ, ᱪᱮᱫ ᱟᱲᱟᱜ ᱠᱚ ᱫᱤᱱ ᱜᱮ ᱥᱮᱛᱟᱜ ᱨᱮ ᱟᱲᱟᱜ ᱜᱮᱞᱮ ᱩᱛᱩᱭᱟ᱾ ᱟᱫᱚ ᱪᱮᱫ ᱮᱢ ᱪᱤᱠᱟᱹᱭᱟ, ᱨᱮᱸᱜᱮᱡ ᱦᱚᱲ, ᱡᱟᱦᱟᱱᱟᱜ ᱜᱮ ᱵᱟᱲᱜᱮ ᱫᱷᱟᱨᱮ ᱨᱮ ᱧᱟᱢᱚᱜ ᱠᱟᱱᱟ ᱟᱲᱟᱜ ᱥᱟᱠᱟᱢ ᱠᱚ, ᱚᱱᱟ ᱜᱮᱞᱮ ᱩᱛᱩ ᱠᱟᱜ ᱠᱟᱱᱟ᱾ ᱟᱫᱚ ᱪᱮᱫ ᱮᱢ ᱪᱤᱠᱟᱹᱭᱟ? ᱦᱚᱞᱟᱱᱟᱜ ᱥᱟᱨᱮᱡ ᱫᱟᱹᱞ ᱩᱛᱩ ᱛᱟᱦᱮᱸ ᱞᱮᱱᱟ ᱧᱤᱫᱟᱹ ᱨᱮᱱᱟᱜ, ᱚᱱᱟ ᱨᱮᱜᱮ ᱱᱚᱜᱼᱚᱭ ᱞᱚᱴᱚ ᱯᱚᱴᱚᱭᱮᱫᱼᱟᱭ ᱢᱩᱱᱜᱟᱹ ᱟᱲᱟᱜ᱾ ᱦᱮᱸ? ᱨᱟᱦᱮᱲ ᱫᱟᱹᱞ ᱦᱚᱞᱟᱱᱟᱜ ᱟᱹᱭᱩᱵ ᱨᱮᱱᱟᱜ ᱛᱟᱦᱮᱸ ᱞᱮᱱᱟ, ᱚᱱᱟᱜᱮ ᱱᱚᱜᱼᱚᱭ᱾ ᱪᱮᱫ ᱠᱚᱢ ᱩᱭᱦᱟᱹᱨ ᱵᱟᱲᱟᱭᱟ ᱟᱢ ᱫᱚ? ᱦᱮᱸ? ᱪᱮᱫ? ᱨᱩᱣᱟᱹᱜ ᱦᱚᱲ ᱞᱮᱠᱟ ᱵᱩᱡᱷᱟᱹᱜ ᱠᱟᱱᱟ ᱡᱚᱛᱚ ᱦᱚᱲ ᱜᱮ᱾ ᱤᱧ ᱦᱚᱸ ᱚᱱᱠᱟ ᱜᱮ ᱨᱩᱣᱟᱹᱜ ᱦᱚᱲ ᱞᱮᱠᱟ ᱜᱤᱧ ᱵᱩᱡᱷᱟᱹᱣᱮᱫᱼᱟ᱾ ᱱᱮᱛᱟᱨ ᱫᱤᱱ ᱫᱚ ᱚᱱᱠᱟ ᱜᱮ ᱵᱩᱡᱷᱟᱹᱜᱼᱟ᱾ ᱟᱯᱮ ᱦᱚᱸ ᱯᱟᱞᱮ ᱚᱱᱠᱟ ᱜᱮᱯᱮ ᱵᱩᱡᱷᱟᱹᱣᱮᱫᱼᱟ᱾ ᱱᱤᱛᱚᱜ ᱩᱱᱟᱹᱜ ᱥᱤᱛᱩᱝ ᱠᱟᱱᱟ ᱟᱨ ᱥᱤᱛᱩᱝ ᱛᱮ ᱞᱟᱸᱜᱟ ᱞᱟᱸᱜᱟ ᱜᱮ ᱵᱩᱡᱷᱟᱹᱜ ᱠᱟᱱᱟ᱾ ᱛᱮᱦᱮᱧ ᱫᱚ ᱪᱮᱫ ᱪᱤᱱᱛᱟᱹ ᱨᱮᱭᱟᱜ ᱠᱟᱛᱷᱟ ᱠᱟᱱᱟ? ᱦᱮᱸ? ᱟᱨ ᱚᱠᱚᱭ ᱫᱟᱲᱮᱜ ᱠᱟᱱᱟᱭ ᱱᱟᱜ ᱚᱱᱟ ᱜᱮ᱾ ᱚᱠᱚᱭ? ᱚ, ᱚᱱᱟᱢ ᱪᱤᱱᱛᱟᱹᱭᱮᱫᱼᱟ? ᱚ᱾ ᱛᱮᱦᱮᱧ ᱪᱮᱫ ᱱᱩᱭ ᱫᱚ ᱪᱮᱫ ᱮ ᱪᱤᱱᱛᱟᱹᱭᱮᱫᱼᱟ? ᱛᱮᱦᱮᱧ ᱦᱟᱸᱜ ᱚᱱᱟ ᱤᱭᱟᱹ, ᱛᱮᱦᱮᱧ ᱢᱟ 4 ᱛᱟᱹᱨᱤᱠᱷ ᱠᱟᱱᱟ, 4 ᱡᱩᱱ, ᱛᱮᱦᱮᱧ ᱚᱱᱟ ᱵᱷᱳᱴ ᱞᱮᱠᱷᱟ ᱦᱩᱭᱩᱜᱼᱟ ᱦᱟᱸᱜ᱾ ᱟᱫᱚ ᱚᱱᱟᱜᱮ ᱪᱤᱱᱛᱟᱹᱭᱮᱫᱼᱟ ᱞᱮ, ᱚᱠᱚᱭ ᱫᱟᱲᱮᱜ ᱠᱟᱱᱟ ᱞᱮ᱾ ᱚᱱᱟᱜᱮ ᱪᱤᱱᱛᱟᱹᱭᱮᱫᱼᱟ᱾ ᱦᱮᱸ? ᱫᱷᱤᱱᱟᱹᱝ ᱪᱮᱫ ᱪᱤᱠᱟᱹᱜ ᱠᱟᱱᱟ ᱱᱟᱜ ᱨᱮᱡᱟᱞᱴ? ᱟᱨ ᱫᱷᱤᱱᱟᱹᱝ ᱨᱮᱡᱟᱞᱴ ᱧᱟᱢᱚᱜᱼᱟ᱾ ᱫᱷᱤᱱᱟᱹᱝ ᱥᱮ ᱜᱟᱯᱟ? ᱫᱷᱤᱱᱟᱹᱝ ᱜᱮ᱾ ᱦᱳᱭ, ᱫᱷᱤᱱᱟᱹᱝ ᱥᱮ ᱦᱟᱸᱜ ᱜᱟᱯᱟ ᱧᱟᱢᱚᱜᱼᱟ᱾ ᱟᱫᱚ ᱚᱱᱟᱜᱮ ᱛᱟᱺᱜᱤ ᱨᱮ ᱛᱟᱦᱮᱸ ᱦᱩᱭᱩᱜ ᱠᱟᱱᱟ ᱦᱟᱸᱜ, ᱚᱠᱚᱭ ᱫᱟᱲᱮᱜ ᱠᱟᱱᱟᱭ ᱛᱮᱦᱮᱧ᱾ ᱯᱩᱨᱟᱹ ᱥᱤᱛᱩᱝ ᱜᱚᱫ ᱠᱮᱜᱼᱟᱭ ᱥᱮᱛᱟᱜ ᱠᱷᱚᱱ ᱜᱮ᱾ ᱱᱚᱛᱮ ᱠᱷᱚᱱ ᱪᱟᱸᱫᱚᱭ ᱨᱟᱠᱟᱵ ᱠᱟᱱᱟ, ᱟᱹᱣᱨᱤ ᱧᱮᱞᱚᱜᱼᱟᱭ᱾ ᱚ, ᱧᱮᱞ ᱜᱚᱫ ᱠᱟᱱᱟ ᱦᱟᱸᱜ ᱱᱚᱛᱮ ᱨᱮ᱾ ᱯᱩᱨᱟᱹ ᱥᱤᱛᱩᱝ ᱠᱟᱱᱟ᱾ ᱦᱳᱭ, ᱟᱨ ᱦᱚᱞᱟ ᱧᱤᱫᱟᱹ ᱦᱟᱯᱮ ᱞᱟᱹᱭ ᱟᱯᱮ ᱠᱟᱹᱱᱟᱹᱧ᱾ ᱦᱚᱞᱟ ᱧᱤᱫᱟᱹ ᱪᱮᱫ ᱪᱚ ᱧᱩᱨ ᱮᱱᱟ ᱥᱮᱨᱢᱟ ᱪᱮᱛᱟᱱ ᱠᱷᱚᱱᱟᱜ, ᱚᱱᱟ ᱤᱯᱤᱞ ᱞᱮᱠᱟᱱᱤᱡ ᱠᱟᱱᱟᱭ᱾ ᱟᱫᱚ ᱤᱧ ᱪᱷᱟᱫᱽ ᱪᱮᱛᱟᱱ ᱨᱤᱧ ᱛᱟᱦᱮᱸ ᱞᱮᱱᱟ ᱩᱱ ᱥᱚᱢᱚᱭ, ᱟᱨ ᱞᱟᱛᱟᱨ ᱟᱬᱜᱚ ᱠᱟᱛᱮᱧ ᱧᱮᱞᱮᱫᱼᱟ, ᱪᱮᱛᱟᱱ ᱠᱷᱚᱱ ᱜᱤᱧ ᱧᱮᱞᱮᱫ ᱛᱟᱦᱮᱱᱟ ᱪᱮᱫ ᱪᱚ ᱧᱩᱨᱩᱜ ᱠᱟᱱ ᱛᱟᱦᱮᱱᱟ, ᱚᱱᱟ ᱤᱯᱤᱞ ᱞᱮᱠᱟᱱᱤᱡ ᱠᱟᱱᱟᱭ᱾ ᱟᱨ ᱞᱟᱛᱟᱨ ᱟᱬᱜᱚ ᱠᱟᱛᱮᱧ ᱧᱮᱞᱮᱫ ᱠᱟᱱᱟ ᱯᱩᱨᱟᱹ ᱟᱹᱰᱤ ᱥᱯᱤᱰ ᱛᱮ ᱧᱩᱨᱩᱜ ᱠᱟᱱᱟ ᱞᱟᱛᱟᱨ ᱥᱮᱱ, ᱦᱟᱱᱛᱮ ᱪᱟᱞᱟᱣ ᱤᱫᱤᱜ ᱠᱟᱱᱟ᱾ ᱟᱯᱮ ᱯᱮ ᱧᱮᱞ ᱞᱮᱫ ᱠᱷᱟᱱ ᱫᱚ ᱠᱚᱢᱮᱱᱴ ᱠᱟᱛᱮ ᱞᱟᱹᱭ ᱯᱮ᱾ ᱟᱨ ᱚᱱᱟ ᱯᱟᱞᱮ ᱪᱮᱛᱟᱱ ᱥᱮᱫ ᱯᱮ ᱠᱚᱭᱚᱜ ᱞᱮᱠᱷᱟᱱ ᱡᱚᱛᱚ ᱦᱚᱲ ᱜᱮᱯᱮ ᱧᱮᱞ ᱧᱟᱢ ᱞᱮᱫ ᱜᱮᱭᱟ᱾ ᱟᱫᱚ ᱤᱧ ᱪᱷᱟᱫᱽ ᱪᱮᱛᱟᱱ ᱥᱮᱫ ᱨᱤᱧ ᱛᱟᱦᱮᱸ ᱞᱮᱱᱟ ᱩᱱ ᱥᱚᱢᱚᱭ, ᱴᱟᱴᱠᱟ ᱜᱤᱧ ᱠᱚᱭᱚᱜ ᱜᱚᱫ ᱠᱮᱜᱼᱟ, ᱮᱠᱫᱚᱢ ᱦᱟᱱᱛᱮ ᱪᱮᱛᱟᱱ ᱠᱷᱚᱱᱮ ᱧᱩᱨᱩᱜ ᱠᱟᱱᱟ᱾ ᱟᱨ ᱞᱟᱛᱟᱨ ᱤᱱᱟᱹ ᱯᱚᱨᱮ ᱦᱚᱨᱚᱵᱚᱨᱚ ᱧᱚᱜ ᱟᱬᱜᱚᱭᱮᱱ ᱛᱮ ᱡᱚᱛᱚ ᱦᱚᱲᱤᱧ ᱢᱮᱛᱟᱣ ᱠᱟᱱᱟ, "ᱦᱟᱹᱱᱤ ᱪᱤᱞᱤ ᱧᱩᱨᱩᱜ ᱠᱟᱱᱟᱭ, ᱧᱩᱨᱩᱜ ᱠᱟᱱᱟᱭ᱾" ᱡᱚᱛᱚ ᱦᱚᱲ ᱠᱚ ᱠᱚᱭᱚᱜ ᱠᱮᱜᱼᱟ, ᱥᱟᱹᱨᱤ ᱜᱮ ᱧᱩᱨᱩᱜ ᱠᱟᱱᱟᱭ, ᱤᱯᱤᱞ ᱞᱮᱠᱟᱱᱤᱡ ᱠᱟᱱᱟᱭ᱾ ᱟᱨ ᱱᱟᱥᱮ ᱱᱟᱥᱮᱧ ᱵᱷᱤᱰᱤᱭᱳ ᱞᱮᱫ ᱜᱮᱭᱟ, ᱚᱱᱟ ᱵᱷᱤᱰᱤᱭᱳᱧ ᱫᱮᱠᱷᱟᱣ ᱟᱯᱮᱭᱟ ᱦᱟᱸᱜ, ᱥᱟᱹᱨᱤ ᱥᱮ ᱠᱷᱟᱹᱞᱤ, ᱵᱟᱠᱷᱟᱱ ᱯᱮ ᱞᱟᱹᱭᱟ ᱮᱲᱮᱭᱮᱫ ᱞᱮᱭᱟ ᱥᱮ ᱪᱮᱫ᱾ ᱦᱟᱱᱮ ᱤᱯᱤᱞᱮ ᱧᱩᱨᱩᱜ ᱠᱟᱱᱟ, ᱤᱯᱤᱞ᱾ ᱩᱱᱤ, ᱩᱱᱤ, ᱩᱱᱤ ᱧᱮᱞᱚᱜ ᱠᱟᱱᱟᱭ᱾ ᱱᱩᱭ ᱧᱮᱞᱚᱜ ᱠᱟᱱᱟ, ᱱᱩᱭ ᱢᱤᱫᱴᱤᱡ᱾ ᱞᱟᱛᱟᱨ ᱨᱮ ᱟᱬᱜᱚ ᱤᱫᱤᱜ ᱠᱟᱱᱟ, ᱮᱱᱟ ᱟᱹᱰᱤ ᱪᱮᱛᱟᱱ ᱨᱮ ᱛᱟᱦᱮᱸ ᱞᱮᱱᱟ᱾ ᱵᱤᱴᱤ ᱫᱚ ᱨᱩᱣᱟᱹᱜ ᱠᱟᱱᱟᱭ᱾ ᱨᱩᱣᱟᱹᱜ ᱠᱟᱱᱟᱢ ᱵᱤᱴᱤ? ᱪᱮᱫ ᱞᱮᱠᱟ ᱵᱩᱡᱷᱟᱹᱣᱮᱫ ᱟᱢ? ᱪᱮᱫ ᱞᱮᱠᱟᱢ ᱵᱩᱡᱷᱟᱹᱣᱮᱫᱼᱟ? ᱞᱟᱡ ᱦᱟᱹᱥᱩᱭᱮᱫ ᱢᱮᱭᱟ? ᱞᱟᱸᱜᱟ ᱜᱮᱢ ᱵᱩᱡᱷᱟᱹᱣᱮᱫᱼᱟ ᱵᱤᱴᱤ? ᱞᱟᱡ ᱫᱚᱢᱮ ᱦᱟᱹᱥᱩᱭᱮᱫ ᱢᱮᱭᱟ? ᱯᱩᱨᱟᱹ ᱜᱚᱥᱚ ᱢᱚᱥᱚ ᱪᱮᱫ ᱜᱮ ᱧᱮᱞ ᱪᱟᱵᱟ ᱜᱚᱫ ᱠᱟᱱᱟ᱾ ᱵᱤᱴᱤ ᱫᱚ ᱤᱭᱟᱹ ᱧᱟᱢ ᱟᱠᱟᱫ ᱛᱟᱭᱟ, ᱰᱤᱥᱮᱱᱴᱨᱤ ᱧᱟᱢ ᱟᱠᱟᱫ ᱛᱟᱭᱟ, ᱞᱟᱡ ᱠᱷᱟᱨᱟᱯ ᱟᱠᱟᱱ ᱛᱟᱭᱟ᱾ ᱟᱨ ᱛᱮᱦᱮᱧ ᱧᱤᱫᱟᱹ, ᱢᱤᱫ ᱧᱤᱫᱟᱹ ᱮᱠᱫᱚᱢ ᱯᱩᱱ ᱫᱷᱟᱣ ᱥᱮ ᱢᱚᱬᱮ ᱫᱷᱟᱣ ᱵᱟᱦᱨᱮ ᱚᱰᱚᱠ ᱠᱟᱱᱟ᱾ ᱛᱤᱱᱟᱹᱜ ᱫᱷᱟᱣ? ᱢᱚᱬᱮ ᱫᱷᱟᱣ᱾ ᱟᱨ ᱦᱚᱞᱟ ᱫᱤᱱ ᱵᱮᱲᱟ ᱨᱮ ᱯᱮ ᱫᱷᱟᱣ, ᱟᱨ ᱧᱤᱫᱟᱹ ᱢᱟᱱᱮ ᱥᱚᱵ ᱥᱚᱢᱚᱭ ᱜᱮ ᱚᱰᱚᱠ ᱠᱟᱱᱟᱭ, ᱥᱚᱵ ᱥᱚᱢᱚᱭ ᱦᱚᱦᱚᱭᱮᱫᱼᱟ, ᱢᱟᱱᱮ ᱢᱚᱬᱮ ᱫᱷᱟᱣ ᱦᱩᱭ ᱠᱟᱱᱟ ᱵᱤᱴᱤ ᱛᱮᱦᱮᱧ᱾ ᱥᱮ ᱵᱤᱴᱤ? ᱤᱭᱟᱹ ᱠᱚ ᱵᱟᱭ ᱡᱚᱢ ᱮᱫᱟ ᱵᱟᱠᱷᱟᱡ ᱫᱚ᱾ ᱦᱚᱞᱟ ᱤᱭᱟᱹ ᱫᱤᱱ ᱵᱮᱲᱟ ᱨᱮᱢᱟ ᱩᱞᱟᱹ ᱠᱮᱜᱼᱟ, ᱵᱟᱨ ᱫᱷᱟᱣ ᱥᱮ ᱯᱮ ᱫᱷᱟᱣ ᱩᱞᱟᱹ ᱠᱮᱜᱼᱟ᱾ ᱯᱮ ᱫᱷᱟᱣ? ᱦᱳᱭ, ᱯᱮ ᱫᱷᱟᱣ ᱩᱞᱟᱹ ᱠᱮᱜᱼᱟ᱾ ᱟᱨ ᱦᱚᱞᱟ ᱵᱤᱴᱤ ᱞᱟᱹᱭᱮᱫᱼᱟᱭ, ᱞᱟᱹᱭᱮᱫᱼᱟᱭ, "ᱤᱧ ᱫᱚ ᱰᱚᱠᱴᱚᱨ ᱚᱲᱟᱜ ᱤᱫᱤᱧ ᱯᱮ", ᱞᱟᱹᱭᱮᱫᱼᱟᱭ, ᱵᱤᱱᱟᱹ ᱥᱩᱭ ᱵᱟᱞᱟ ᱰᱚᱠᱴᱚᱨ ᱚᱲᱟᱜ ᱨᱮ ᱞᱟᱹᱭᱮᱫᱼᱟᱭ᱾ ᱵᱤᱱᱟᱹ ᱥᱩᱭ ᱵᱟᱞᱟ ᱰᱚᱠᱴᱚᱨ ᱚᱲᱟᱜ ᱨᱮ᱾ ᱰᱟᱠᱛᱟᱨ ᱫᱚᱠᱚ ᱥᱩᱥᱩᱭ ᱜᱮᱫᱚ᱾ ᱦᱮᱸ? ᱥᱩᱭ᱾ ᱟᱨ ᱪᱮᱫ ᱞᱮᱠᱟ ᱰᱚᱠᱴᱚᱨ ᱚᱲᱟᱜ? ᱦᱮᱸ? ᱟᱨ ᱡᱷᱤ ᱥᱮᱛᱟᱜ ᱨᱮ ᱥᱮᱴᱮᱨ ᱮᱱᱟ ᱱᱟᱜ᱾ ᱫᱤᱱ ᱜᱮ᱾ ᱦᱚᱞᱟ ᱜᱮ ᱪᱟᱞᱟᱣ ᱠᱟᱱᱟ, ᱟᱨ ᱛᱮᱦᱮᱧ ᱥᱮᱛᱟᱜ ᱨᱮ ᱦᱮᱡ ᱮᱱᱟ᱾ ᱛᱮᱦᱮᱧ ᱥᱮᱛᱟᱜ ᱨᱮ ᱞᱟᱜᱟ ᱨᱩᱣᱟᱹᱲ ᱠᱮᱫ ᱢᱮᱭᱟ᱾ ᱱᱚᱰᱮ ᱵᱟᱨᱥᱤᱧ ᱮ ᱛᱟᱦᱮᱸ ᱞᱮᱱᱟ, ᱦᱚᱞᱟ ᱜᱮ ᱪᱟᱞᱟᱣ ᱠᱟᱱᱟ ᱱᱚᱰᱮ ᱠᱷᱚᱱᱟᱜ ᱡᱷᱤ᱾ ᱟᱨ ᱛᱮᱦᱮᱧ ᱥᱮᱛᱟᱜ ᱨᱮ ᱥᱮᱴᱮᱨ ᱮᱱᱟᱭ᱾ ᱞᱟᱜᱟ ᱨᱩᱣᱟᱹᱲ ᱠᱮᱫᱮᱭᱟ ᱠᱚ ᱯᱟᱞᱮ᱾ ᱢᱟᱢᱟ ᱞᱟᱜᱟ ᱨᱩᱣᱟᱹᱲ ᱠᱟᱜ ᱞᱮᱭᱟ᱾ ᱪᱮᱫ ᱠᱚ ᱢᱮᱛᱟᱢ ᱠᱟᱱᱟ? ᱵᱟᱭ ᱡᱟᱹᱯᱤᱫ ᱦᱚᱪᱚ᱾ ᱢᱟᱢᱟ ᱵᱟᱭ ᱡᱟᱹᱯᱤᱫ ᱦᱚᱪᱚ ᱠᱟᱱᱟ᱾ ᱥᱮᱛᱟᱜ ᱨᱮ ᱥᱮᱴᱮᱨ ᱮᱱᱟ ᱡᱷᱤ᱾ ᱢᱟ ᱫᱟᱜ ᱠᱚ ᱚᱰᱚᱠᱟᱭ ᱯᱮ ᱡᱷᱤ᱾ ᱵᱤᱴᱤ ᱫᱩ ᱫᱟᱜ ᱚᱰᱚᱠ ᱢᱮ ᱡᱷᱤ᱾ ᱫᱩ ᱵᱤᱴᱤ ᱫᱚ ᱨᱩᱣᱟᱹᱜ ᱠᱟᱱᱟᱭ ᱡᱷᱤ᱾ ᱦᱳᱭ᱾ ᱥᱮᱛᱟᱜ ᱨᱮᱢ ᱦᱮᱡ ᱮᱱ ᱫᱚ, ᱚᱠᱟ ᱥᱮᱫ ᱮᱢ ᱪᱟᱞᱟᱣ ᱞᱮᱱᱟ? ᱵᱟᱝ, ᱫᱟᱜ ᱵᱟᱞᱟ ᱯᱷᱳᱱ ᱞᱟᱜᱼᱟ᱾ ᱦᱮᱸ᱾ ᱟᱫᱚ ᱢᱟᱥᱮ ᱯᱷᱳᱱ ᱢᱮ, ᱢᱩᱱᱰᱟᱥᱟᱨ ᱴᱷᱮᱱ ᱦᱮᱡ ᱮᱱᱟ ᱥᱮ ᱵᱟᱝ? ᱤᱧᱟᱹᱜ ᱫᱚ ᱨᱤᱪᱟᱨᱡᱽ ᱪᱟᱵᱟ ᱟᱠᱟᱱᱟ᱾ ᱨᱤᱪᱟᱨᱡᱽ ᱛᱤᱧ ᱪᱟᱵᱟ ᱟᱠᱟᱱᱟ ᱤᱧᱟᱹᱜ ᱫᱚ᱾ ᱱᱚᱣᱟ ᱵᱷᱤᱰᱤᱭᱳ ᱫᱚ ᱦᱟᱸᱜ ᱛᱤᱥ ᱟᱯᱞᱳᱰᱚᱜᱼᱟ ᱠᱳᱱᱳ ᱴᱷᱤᱠᱟᱹᱱ ᱜᱮ ᱵᱟᱝᱟ᱾ ᱛᱤᱥ ᱤᱧ ᱨᱤᱪᱟᱨᱡᱽ ᱛᱚᱵᱮ ᱤᱱᱟᱹ ᱵᱷᱤᱰᱤᱭᱳ ᱟᱯᱞᱳᱰᱚᱜᱼᱟ᱾ ᱫᱟᱫᱟ ᱟᱜ ᱛᱮ ᱯᱷᱳᱱ ᱦᱩᱭᱩᱜᱼᱟ᱾ ᱡᱟᱹᱯᱤᱫ ᱟᱠᱟᱫ ᱜᱮᱭᱟ᱾ ᱫᱟᱫᱟ ᱡᱟᱹᱯᱤᱫ ᱟᱠᱟᱫ ᱜᱮᱭᱟ, ᱵᱟᱭ ᱵᱮᱨᱮᱫ ᱠᱟᱱᱟ᱾ ᱱᱟ, ᱞᱚᱴᱟ ᱫᱟᱜ ᱠᱚ ᱚᱰᱚᱠᱟᱢ ᱠᱟᱱᱟ, ᱫᱩᱲᱩᱵ ᱞᱮᱱ ᱢᱮ ᱡᱷᱤ᱾ ᱫᱩᱲᱩᱵ ᱞᱮᱱ ᱢᱮ, ᱱᱟ, ᱯᱚᱨᱮᱛᱮ ᱵᱟᱹᱦᱩᱭ ᱦᱚᱦᱚᱭᱟ᱾ ᱡᱷᱤ ᱫᱚ ᱟᱹᱰᱤ ᱵᱮᱥ ᱠᱟᱹᱢᱤ ᱧᱟᱢ ᱠᱟᱜᱼᱟᱭ᱾ ᱯᱮᱲᱟ ᱠᱚ ᱦᱩᱭ ᱵᱟᱲᱟᱜ ᱠᱟᱱᱟ᱾ ᱦᱳᱭ᱾ ᱥᱮ ᱱᱚᱰᱮ ᱴᱷᱮᱱ ᱦᱚᱞᱟᱭ ᱯᱷᱳᱱ ᱞᱟᱜᱼᱟ᱾ ᱩᱞ ᱵᱤᱞᱤᱢ ᱛᱤᱭᱳᱜ ᱠᱮᱜᱼᱟ? ᱛᱤᱱᱟᱹᱜ ᱢᱮᱱᱟᱜᱼᱟ? ᱵᱤᱞᱤᱜ ᱠᱟᱱᱟ ᱯᱩᱨᱟᱹ? ᱯᱟᱸᱪᱴᱤ ᱦᱚᱸ ᱠᱟᱹᱴᱤᱡ ᱠᱟᱹᱴᱤᱡ ᱜᱮᱭᱟ᱾ ᱩᱞ ᱫᱟᱨᱮ ᱠᱚᱫᱚ ᱟᱹᱰᱤ ᱜᱟᱱ ᱜᱮ ᱢᱮᱱᱟᱜ ᱛᱟᱞᱮᱭᱟ, ᱟᱫᱚ ᱱᱚᱣᱟ ᱟᱹᱣᱨᱤ ᱵᱤᱞᱤᱜᱼᱟ᱾ ᱱᱚᱛᱮᱱᱟᱜ ᱫᱚ ᱠᱚᱢ ᱫᱷᱟᱨᱟ ᱜᱮ᱾ ᱱᱚᱣᱟ ᱫᱟᱨᱮ ᱨᱮᱱᱟᱜ ᱢᱟ ᱵᱟᱭ ᱡᱚ ᱠᱟᱱᱟ ᱱᱤᱭᱟᱹ ᱫᱷᱟᱣ, ᱠᱟᱹᱴᱤᱡ ᱠᱟᱹᱴᱤᱡ ᱡᱚ ᱠᱟᱱᱟ ᱨᱟᱱᱩ ᱞᱮᱠᱟ᱾ ᱟᱨ ᱱᱚᱰᱮᱱᱟᱜ ᱢᱟ ᱢᱟᱲᱟᱝ ᱨᱮᱜᱮ ᱪᱟᱵᱟᱭᱮᱱᱟ᱾ ᱟᱨ ᱦᱟᱱᱮ ᱦᱟᱱᱛᱮ ᱨᱮ ᱢᱤᱫᱴᱤᱡ ᱫᱟᱨᱮ ᱢᱮᱱᱟᱜᱼᱟ, ᱚᱱᱮ ᱚᱸᱰᱮᱱᱟᱜ ᱜᱮ ᱵᱟᱹᱦᱩᱭ ᱛᱤᱭᱳᱜ ᱠᱮᱫᱼᱟ ᱱᱤᱛᱚᱜ ᱜᱮ᱾ ᱟᱨ ᱱᱚᱜᱼᱚ ᱱᱚᱛᱮ ᱨᱮ ᱢᱤᱫᱴᱤᱡ ᱫᱟᱨᱮ ᱢᱮᱱᱟᱜᱼᱟ᱾ ᱟᱨ ᱱᱚᱣᱟ ᱫᱚ ᱢᱟᱲᱟᱝ ᱫᱚ ᱟᱹᱰᱤ ᱡᱳᱨ ᱡᱚᱜ ᱛᱟᱦᱮᱸᱫ᱾ ᱦᱮᱸ? ᱚᱱᱟ ᱫᱟᱨᱮ ᱨᱮᱱᱟᱜ ᱫᱚᱢᱮ ᱦᱮᱲᱮᱢᱟ, ᱟᱫᱚ ᱛᱤᱡᱩᱭᱟᱠᱚ᱾ ᱚᱱᱮ ᱚᱱᱟ ᱫᱟᱨᱮ ᱥᱮ, ᱱᱚᱜᱼᱚ ᱱᱟ ᱡᱟᱦᱟᱸ ᱦᱮᱲᱮᱢᱟ ᱥᱮ ᱚᱱᱟ ᱫᱚᱠᱚ ᱛᱤᱡᱩᱭᱟ᱾ ᱦᱮᱸ? ᱦᱳᱭ, ᱡᱟᱦᱟᱸᱴᱟᱜ ᱜᱮ ᱮᱠᱫᱚᱢ ᱵᱤᱞᱤᱜᱼᱟ ᱥᱮ ᱯᱩᱨᱟᱹ ᱠᱚ ᱛᱤᱡᱩ ᱦᱚᱨᱟᱭᱟ᱾ ᱪᱮᱫ? ᱟᱢ ᱫᱟᱨᱮᱢ ᱪᱚᱞᱚ ᱟᱫᱚ, ᱦᱩᱛᱩᱢ ᱦᱩᱭᱩᱜᱼᱟ᱾ ᱦᱩᱛᱩᱢ ᱦᱩᱭᱩᱜᱼᱟ᱾ ᱦᱩᱛᱩᱢ ᱦᱩᱭᱩᱜᱼᱟ᱾ ᱫᱮᱞᱟ ᱵᱤᱴᱤ, ᱦᱩᱛᱩᱢᱚᱜ ᱟᱞᱟᱝ, ᱫᱮᱞᱟ ᱦᱤᱡᱩᱜ ᱢᱮ᱾ ᱞᱚᱜᱚᱱ᱾ ᱦᱟᱱᱮ ᱦᱟᱸᱰᱮ ᱞᱟᱝ ᱪᱟᱞᱟᱜᱼᱟ᱾ ᱱᱚᱰᱮ ᱫᱚ ᱫᱟᱜ, ᱵᱟᱭ, ᱱᱚᱰᱮᱱᱟᱜ ᱫᱚ ᱮᱴᱟᱜ ᱞᱮᱠᱟ ᱵᱩᱡᱷᱟᱹᱜᱼᱟ᱾ ᱱᱚᱰᱮ ᱫᱚ ᱰᱷᱟᱠᱚᱱ ᱦᱚᱸ ᱵᱟᱹᱱᱩᱜᱼᱟ, ᱚᱱᱟ ᱪᱮᱛᱟᱱ ᱨᱮ ᱴᱟᱝᱠᱤ ᱨᱮ ᱰᱷᱟᱠᱚᱱ ᱵᱟᱹᱱᱩᱜᱼᱟ᱾ ᱟᱫᱚ ᱡᱚᱵᱽᱨᱟ ᱠᱚᱫᱚ, ᱡᱚᱵᱽᱨᱟ ᱱᱚᱰᱮ ᱧᱩᱨᱩᱜ ᱠᱟᱱᱟ᱾ ᱦᱟᱱᱮ ᱦᱟᱸᱰᱮ ᱞᱟᱝ ᱪᱟᱞᱟᱜ ᱪᱚ, ᱦᱟᱱᱟ ᱴᱟᱝᱠᱤ᱾ ᱦᱟᱱᱮ ᱦᱟᱸᱰᱮ, ᱦᱟᱸᱰᱮ, ᱦᱟᱸᱰᱮ᱾ ᱦᱟᱸᱰᱮ ᱴᱟᱜ, ᱦᱟᱸᱰᱮ, ᱦᱟᱱᱮ ᱦᱟᱸᱰᱮ ᱫᱮᱞᱟ᱾ ᱦᱳᱭ, ᱦᱟᱱᱮ ᱦᱟᱸᱰᱮ ᱫᱮᱞᱟ, ᱦᱳᱭ᱾ ᱦᱟᱱᱮ ᱦᱟᱱᱟ ᱴᱟᱝᱠᱤ, ᱦᱟᱸᱰᱮ᱾ ᱟᱹᱰᱤ ᱠᱟᱹᱡ ᱠᱟᱹᱡ ᱜᱮ ᱚᱰᱚᱠᱚᱜ ᱠᱟᱱᱟ ᱫᱟᱜ ᱢᱟ ᱵᱤᱴᱤ᱾ ᱦᱟᱸᱰᱮ ᱜᱮᱞᱟᱝ ᱦᱩᱛᱩᱢᱚᱜᱼᱟ ᱪᱚ, ᱚᱸᱡᱽᱨᱟ ᱫᱟᱜ ᱨᱮᱜᱮ ᱫᱮᱞᱟ᱾ ᱫᱮᱞᱟ, ᱫᱮᱞᱟ᱾ ᱦᱤᱡᱩᱜ ᱢᱮ᱾ ᱫᱮᱞᱟ, ᱦᱤᱡᱩᱜ ᱢᱮ᱾ ᱫᱟᱜ ᱞᱤᱧ ᱵᱟᱪᱷᱟᱣᱮᱫ ᱛᱟᱦᱮᱱᱟ, ᱱᱚᱰᱮ ᱜᱮ ᱦᱩᱛᱩᱢ ᱦᱩᱭᱩᱜ ᱛᱟᱹᱞᱤᱧᱟ᱾ ᱢᱚᱡᱽᱵᱩᱨᱤ ᱮᱱᱟᱞᱤᱧ, ᱱᱚᱰᱮ ᱜᱮ ᱦᱩᱛᱩᱢ ᱦᱩᱭᱩᱜᱼᱟ᱾ ᱫᱟᱜ ᱵᱟᱪᱷᱟᱣᱮᱫ ᱛᱟᱦᱮᱱᱟᱞᱤᱧ, ᱢᱮᱱᱠᱷᱟᱱ ᱱᱚᱰᱮ ᱜᱮ ᱦᱩᱛᱩᱢ ᱦᱩᱭᱩᱜ ᱛᱟᱹᱞᱤᱧᱟ᱾ ᱱᱚᱰᱮ ᱫᱚ ᱟᱫᱚ ᱠᱟᱹᱡ ᱵᱮᱥ ᱫᱚ ᱵᱮᱥ ᱜᱮᱭᱟ, ᱚᱸᱡᱽᱨᱟ ᱫᱷᱟᱨᱟ ᱫᱟᱜ ᱠᱟᱱᱟ᱾ ᱟᱫᱚ ᱱᱚᱣᱟ ᱤᱭᱟᱹ ᱨᱮ, ᱴᱟᱝᱠᱤ ᱨᱮ ᱰᱷᱟᱠᱚᱱ ᱵᱟᱹᱱᱩᱜᱼᱟ, ᱚᱱᱟᱜᱮ ᱦᱟᱸᱜ, ᱚᱱᱟ ᱠᱷᱟᱹᱛᱤᱨ ᱱᱚᱰᱮ ᱵᱟᱝ ᱦᱩᱛᱩᱢ ᱥᱟᱱᱟᱧ ᱠᱟᱱ ᱛᱟᱦᱮᱱᱟ᱾ ᱡᱚᱵᱽᱨᱟ ᱠᱚ ᱵᱚᱞᱚᱱᱟ ᱥᱮ ᱱᱚᱰᱮ᱾ ᱦᱩᱛᱩᱢ ᱢᱮ ᱪᱚᱞᱚ᱾ ᱟᱯᱮ ᱛᱟᱺᱜᱤᱧ ᱢᱮ, ᱟᱫᱚ ᱵᱟᱭ ᱛᱟᱺᱜᱤᱧᱟ᱾ ᱛᱚ ᱦᱩᱛᱩᱢ ᱵᱟᱲᱟ ᱠᱚᱫᱚ ᱦᱩᱭᱱᱟ ᱯᱷᱟᱭᱱᱟᱞᱤ᱾ ᱟᱨ ᱱᱚᱰᱮᱱᱟᱜ ᱴᱟᱝᱠᱤ ᱦᱚᱸ ᱪᱟᱵᱟ ᱡᱩᱛ ᱟᱠᱟᱱᱟ, ᱠᱟᱹᱡ ᱛᱟᱞᱟᱝ ᱜᱮ ᱢᱮᱱᱟᱜᱼᱟ, ᱯᱩᱨᱟᱹ ᱠᱟᱹᱪᱟᱹ ᱟᱠᱟᱱᱟ᱾ ᱟᱨ ᱢᱟᱲᱟᱝ ᱫᱚ ᱱᱚᱰᱮ ᱰᱷᱟᱠᱚᱱ ᱛᱟᱦᱮᱸ ᱞᱮᱱ ᱜᱮᱭᱟ, ᱟᱫᱚ ᱦᱚᱭ ᱫᱟᱜ ᱛᱮ ᱤᱭᱟᱹ ᱠᱟᱱᱟ, ᱚᱴᱟᱝ ᱠᱟᱱᱟ᱾ ᱟᱹᱰᱤ ᱵᱟᱠᱷᱨᱟ ᱨᱟᱱ ᱱᱚᱜᱼᱚᱭ᱾ ᱪᱟᱜ ᱢᱮ᱾ ᱮ, ᱡᱚᱢ ᱪᱟᱜ ᱢᱮ᱾ ᱟᱢ᱾ ᱮ, ᱮ, ᱮ᱾ ᱩᱫ ᱢᱮ, ᱩᱫ ᱢᱮ᱾ ᱫᱟᱥᱟ ᱩᱫ ᱢᱮ᱾ ᱩᱫ ᱢᱮ, ᱩᱫ ᱢᱮ, ᱟᱢ ᱡᱚᱛᱚ ᱩᱫ ᱢᱮ᱾ ᱩᱫ ᱢᱮ, ᱩᱫ ᱢᱮ, ᱩᱫ ᱢᱮ᱾ ᱩᱫ ᱜᱚᱫ ᱠᱟᱜ ᱢᱮ᱾ ᱦᱳᱭ ᱛᱚ, ᱚᱱᱟ ᱫᱚ ᱜᱤᱰᱤ ᱢᱮ᱾ ᱟᱞᱚᱢ ᱛᱷᱩᱭᱟ᱾ ᱞᱟᱡ ᱠᱷᱟᱨᱟᱯ ᱟᱠᱟᱱ ᱛᱟᱢᱟ ᱥᱮ? ᱞᱟᱹᱭ ᱢᱮ, ᱤᱧ ᱜᱮ᱾ ᱪᱟᱵᱟᱜ ᱛᱟᱢᱟ ᱮᱸᱰᱮᱠᱷᱟᱱ᱾ ᱦᱮᱸ, ᱚᱱᱠᱟ ᱫᱚ ᱵᱟᱝ, ᱪᱟᱵᱟᱜ ᱢᱮ᱾ ᱪᱟᱵᱟᱜ ᱢᱮ, ᱪᱟᱵᱟᱜ ᱢᱮ, ᱪᱟᱵᱟᱜ ᱢᱮ᱾ ᱪᱤᱱᱤᱢ ᱞᱟᱜᱟᱣ ᱟᱠᱟᱫ ᱛᱟᱭᱟ ᱥᱮ? ᱦᱩᱸ᱾ ᱪᱟᱵᱟᱜ ᱢᱮ᱾ ᱡᱮ ᱫᱤᱱ ᱜᱮ ᱛᱚᱜᱚᱡᱟ ᱮᱠᱷᱮᱱ ᱥᱟᱠᱟᱢ ᱵᱟᱢ ᱧᱮᱞ ᱟᱠᱟᱫᱟ? ᱯᱤᱭᱟᱹᱨᱤ ᱥᱟᱠᱟᱢ ᱠᱟᱱᱟ ᱥᱮ? ᱦᱩᱸ, ᱦᱩᱸ, ᱦᱩᱸ᱾ ᱱᱟ᱾ ᱢᱟᱹᱨᱤᱪ ᱢᱟ ᱨᱚᱸᱜᱚᱭᱮᱱ ᱛᱟᱢ᱾ ᱨᱚᱸᱜᱚ ᱜᱮ᱾ ᱱᱮ, ᱱᱮ, ᱱᱮ᱾ ᱟᱨ ᱛᱤᱱᱟᱹᱜ ᱵᱤᱞᱤ ᱢᱮᱱᱟᱜᱼᱟ? ᱢᱤᱫᱴᱟᱝ ᱜᱮᱥᱮ? ᱢᱤᱫᱴᱟᱝ᱾ ᱟᱨ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱱᱟ, ᱛᱚ ᱱᱤᱛᱚᱜ ᱫᱟᱠᱟ ᱡᱚᱢ ᱵᱟᱠᱷᱨᱟ ᱩᱛᱩ ᱵᱟᱹᱱᱩᱜ ᱛᱟᱞᱮᱭᱟ, ᱛᱚ ᱚᱱᱟᱜᱮ ᱵᱟᱹᱦᱩ ᱱᱤᱛᱚᱜ ᱵᱤᱞᱤ ᱵᱷᱟᱡᱟᱭᱮᱫᱼᱟᱭ᱾ ᱢᱤᱫᱴᱟᱝ ᱵᱤᱞᱤ ᱥᱟᱨᱮᱡ ᱛᱟᱦᱮᱸ ᱞᱮᱱᱟ, ᱦᱟᱱᱮ ᱟᱹᱰᱤ ᱫᱤᱱ ᱨᱮ ᱟᱹᱜᱩ ᱞᱮᱫ ᱛᱟᱦᱮᱱᱤᱧ, ᱛᱚ ᱚᱱᱟᱜᱮ ᱢᱤᱫᱴᱟᱝ ᱥᱟᱨᱮᱡ ᱟᱠᱟᱱᱟ, ᱛᱚ ᱚᱱᱟᱜᱮ ᱱᱤᱛᱚᱜ ᱵᱷᱟᱡᱟᱭᱮᱫᱼᱟᱭ᱾ ᱟᱨ ᱚᱱᱟ ᱥᱟᱞᱟᱜ ᱜᱮ ᱱᱤᱛᱚᱜ ᱫᱟᱠᱟ ᱡᱚᱢ ᱦᱩᱭᱩᱜᱼᱟ᱾ ᱛᱚ ᱮᱱᱟᱝ ᱥᱮᱛᱟᱜ ᱢᱟ ᱚᱱᱟ ᱢᱩᱱᱜᱟᱹ ᱨᱟᱥᱮ ᱟᱨ ᱫᱟᱹᱞ ᱩᱛᱩ ᱥᱟᱞᱟᱜ ᱞᱮ ᱡᱚᱢ ᱠᱮᱜᱼᱟ᱾ ᱛᱚ ᱱᱤᱛᱚᱜ ᱡᱚᱢ ᱵᱟᱠᱷᱨᱟ ᱩᱛᱩ ᱵᱟᱹᱱᱩᱜ᱾ ᱵᱤᱴᱤ ᱫᱚ ᱱᱚᱜᱼᱚ ᱱᱚᱛᱮ ᱨᱮ ᱠᱷᱮᱞ ᱵᱟᱲᱟᱭᱮᱫᱼᱟᱭ᱾ ᱱᱤᱛᱚᱜ ᱫᱚ ᱵᱮᱥ ᱜᱮ ᱵᱩᱡᱷᱟᱹᱣᱮᱫᱼᱟᱭ᱾ ᱱᱤᱛᱚᱜ ᱫᱚ ᱞᱟᱡ ᱠᱚᱫᱚ ᱵᱟᱝ ᱦᱟᱹᱥᱩ ᱟᱠᱟᱫ ᱛᱟᱭᱟ᱾ ᱛᱚ ᱵᱟᱝ ᱦᱟᱹᱥᱩ ᱟᱠᱟᱫ ᱢᱮᱭᱟ ᱥᱮ ᱵᱤᱴᱤ ᱞᱟᱡ ᱠᱚ? ᱦᱮᱸ? ᱵᱮᱥ ᱜᱮᱢ ᱵᱩᱡᱷᱟᱹᱣᱮᱫᱼᱟ ᱥᱮ? ᱟᱨ ᱪᱮᱫ ᱞᱮᱠᱟᱢ ᱧᱮᱞᱚᱜ ᱠᱟᱱᱟ? ᱨᱟᱯ ᱨᱟᱯ ᱟᱹᱰᱤ ᱥᱤᱵᱤᱞ᱾ ᱛᱚ ᱟᱭᱴᱮᱢ ᱛᱟᱞᱮ ᱨᱮᱰᱤᱭᱮᱱᱟ, ᱱᱚᱜᱼᱚᱭ ᱟᱹᱰᱤ ᱥᱤᱵᱤᱞ ᱜᱮ ᱧᱮᱞᱚᱜ ᱠᱟᱱᱟ᱾ ᱛᱚ ᱱᱤᱭᱟᱹ ᱠᱷᱟᱱ ᱜᱮᱞᱮ ᱦᱩᱭ ᱜᱚᱫᱚᱜᱼᱟ᱾ ᱟᱨ ᱱᱚᱜᱼᱚᱭ ᱱᱚᱛᱮ ᱨᱮ ᱫᱟᱜ ᱢᱟᱹᱰᱤ ᱢᱮᱱᱟᱜᱼᱟ᱾ ᱯᱩᱨᱟᱹ ᱟᱹᱰᱤ ᱠᱷᱟᱛᱨᱟ ᱜᱮ ᱨᱤᱢᱤᱞ ᱟᱠᱟᱫᱼᱟᱭ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱛᱮᱦᱮᱧ ᱫᱚ ᱟᱹᱰᱤ ᱥᱚᱠᱛᱚ ᱫᱟᱜ ᱦᱤᱡᱩᱜ ᱞᱟᱹᱜᱤᱫ ᱯᱟᱞᱮ ᱚᱱᱠᱟ ᱴᱷᱤᱠᱟᱹᱜ ᱠᱟᱱᱟ᱾ ᱱᱚᱛᱮ ᱯᱩᱨᱟᱹ ᱧᱩᱛ ᱜᱮ ᱧᱮᱞᱚᱜ ᱠᱟᱱᱟ᱾ ᱟᱨ ᱚᱱᱛᱮ ᱨᱮ ᱯᱩᱨᱟᱹ ᱵᱤᱡᱽᱞᱤᱭᱮᱫᱼᱟᱭ, ᱵᱤᱞᱤᱫ ᱵᱤᱞᱤᱫ ᱵᱤᱡᱽᱞᱤᱭᱮᱫᱼᱟᱭ᱾ ᱟᱨ ᱱᱚᱛᱮ ᱦᱚᱸ ᱯᱩᱨᱟᱹ ᱧᱩᱛ ᱟᱠᱟᱫᱼᱟᱭ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱫᱚ ᱨᱳᱰ ᱢᱮᱱᱟᱜᱼᱟ, ᱱᱚᱛᱮ ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱨᱮ ᱜᱟᱹᱰᱤ ᱠᱚ ᱯᱩᱨᱟᱹ ᱠᱚ ᱛᱤᱸᱜᱩ ᱟᱠᱟᱫᱼᱟ᱾ ᱟᱨ ᱱᱚᱣᱟ ᱯᱟᱥᱴᱟ ᱨᱮᱫᱚ ᱢᱮᱱᱟᱜᱼᱟ ᱴᱳᱞ ᱜᱮᱴ᱾ ᱟᱨ ᱱᱤᱛᱚᱜ ᱤᱧ ᱱᱚᱛᱮᱧ ᱦᱮᱡ ᱞᱮᱱ ᱛᱟᱦᱮᱱᱟ ᱫᱟᱬᱟ ᱵᱟᱲᱟ᱾ ᱛᱚ ᱫᱟᱠᱟ ᱱᱤᱛᱚᱜ ᱜᱮ ᱡᱚᱢ ᱦᱩᱭᱮᱱᱟ᱾ ᱟᱨ ᱱᱤᱛᱚᱜ ᱱᱚᱛᱮ ᱤᱧ ᱢᱚᱱᱮ ᱞᱮᱫ ᱢᱤᱫ ᱜᱷᱟᱹᱲᱤᱡ ᱱᱚᱛᱮ ᱯᱷᱨᱮᱥ ᱵᱟᱲᱟ, ᱢᱟᱱᱮ ᱯᱷᱨᱮᱥ ᱧᱚᱜ ᱵᱩᱡᱷᱟᱹᱜ ᱠᱟᱱᱟ, ᱛᱚ ᱴᱷᱟᱱᱰᱟ ᱴᱷᱟᱱᱰᱟ ᱦᱟᱣᱟ ᱵᱟᱡᱟᱜ ᱠᱟᱱᱟ᱾ ᱟᱫᱚ ᱢᱚᱱᱮ ᱞᱮᱫ ᱛᱟᱦᱮᱱ ᱱᱚᱛᱮ ᱫᱟᱬᱟ ᱵᱟᱲᱟᱧ ᱦᱤᱡᱩᱜᱼᱟ, ᱟᱨ ᱱᱚᱛᱮᱧ ᱦᱮᱡ ᱮᱱᱠᱷᱟᱱ ᱯᱩᱨᱟᱹ ᱨᱤᱢᱤᱞ ᱨᱟᱠᱟᱵ ᱠᱮᱜᱼᱟᱭ᱾ ᱟᱫᱚ ᱱᱤᱛᱚᱜ ᱚᱲᱟᱜ ᱨᱩᱣᱟᱹᱲ ᱦᱩᱭᱩᱜᱼᱟ, ᱵᱚᱛᱚᱨ ᱜᱮ ᱵᱩᱡᱷᱟᱹᱜ ᱠᱟᱱᱟ᱾ ᱱᱚᱛᱮ ᱴᱟᱴᱠᱟ ᱜᱮ ᱫᱟᱜ ᱦᱚᱸ ᱦᱮᱡ ᱮᱢᱟᱱᱚᱜᱼᱟ, ᱪᱤᱠᱟᱹᱛᱤᱧ ᱨᱩᱣᱟᱹᱲᱟ? ᱚᱲᱟᱜ ᱦᱚᱸ ᱦᱟᱱᱛᱮ ᱟᱹᱰᱤ ᱥᱟᱺᱜᱤᱧ ᱜᱮᱭᱟ, ᱱᱚᱛᱮ ᱟᱹᱛᱩ ᱠᱩᱞᱦᱤ ᱢᱩᱪᱟᱹᱫ ᱥᱮᱫ ᱤᱧ ᱦᱮᱡ ᱟᱠᱟᱱᱟ᱾ ᱟᱨ ᱱᱤᱛᱚᱜ ᱚᱲᱟᱜ ᱨᱩᱣᱟᱹᱲ ᱦᱩᱭᱩᱜᱼᱟ᱾ ᱴᱷᱤᱠ ᱯᱩᱨᱟᱹ ᱦᱚᱭ ᱠᱚ ᱥᱮᱴᱮᱨ ᱩᱛᱟᱹᱨ ᱮᱱᱟ, ᱱᱚᱛᱮ ᱵᱤᱡᱽᱞᱤᱭᱮᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱭᱮᱜᱼᱟ, ᱯᱩᱨᱟᱹ ᱟᱹᱰᱤ ᱥᱚᱠᱛᱚ ᱦᱚᱭ ᱩᱛᱟᱹᱨ ᱠᱮᱜᱼᱟ᱾ ᱞᱚᱜᱚᱱ ᱞᱚᱜᱚᱱ ᱚᱲᱟᱜ ᱥᱮᱱ ᱜᱮ ᱨᱩᱣᱟᱹᱲ ᱦᱩᱭᱩᱜᱼᱟ᱾ ᱟᱫᱚ ᱯᱩᱨᱟᱹ ᱟᱹᱰᱤ ᱥᱚᱠᱛᱚ ᱵᱚᱛᱚᱨ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱱᱤᱛᱚᱜ ᱚᱲᱟᱜ ᱨᱩᱣᱟᱹᱲ ᱦᱩᱭᱩᱜ ᱠᱟᱱᱟ ᱟᱨ ᱵᱚᱛᱚᱨ ᱜᱮ ᱵᱩᱡᱷᱟᱹᱜ ᱠᱟᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱟᱨᱦᱚᱸ ᱵᱚᱱ ᱧᱟᱯᱟᱢᱟ ᱱᱮᱠᱥᱴ ᱵᱷᱞᱚᱜ ᱨᱮ᱾